ᱟᱭᱟ, ᱤᱫᱤ ᱫᱟᱲᱮᱭᱟᱜ ᱟᱢ ᱠᱤ? ᱩᱞ ᱡᱚᱢ ᱫᱚ ᱱᱤᱥᱪᱚᱭ ᱦᱤᱡᱩᱜ ᱛᱟᱵᱚᱱ ᱯᱮ᱾ ᱩᱱᱟᱹᱜ ᱛᱟᱹᱠᱤᱱ ᱫᱚᱵᱤᱱ ᱚᱠᱟᱭᱮᱱᱟ? ᱤᱧ ᱫᱚ ᱦᱳᱲᱳ ᱜᱮ ᱵᱮᱥᱤ ᱯᱟᱱᱴᱤᱞ ᱠᱟᱱᱟ᱾ ᱚ, ᱠᱷᱚᱲ ᱜᱮ᱾ ᱟᱞᱚᱢ ᱞᱟᱹᱭ, ᱟᱞᱚᱢ ᱞᱟᱹᱭ, ᱟᱞᱚᱢ ᱞᱟᱹᱭ, ᱜᱟᱹᱭ ᱡᱚᱢ ᱦᱚᱪᱚ ᱠᱚ ᱫᱟᱥᱮ ᱨᱚᱲ ᱠᱟᱛᱮ ᱵᱮᱠᱟᱨ᱾ ᱡᱚᱦᱟᱨ ᱜᱮ, ᱥᱟᱱᱛᱟᱞᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮ᱾ ᱟᱨ ᱪᱮᱫᱟᱜ ᱥᱮ ᱛᱮᱦᱮᱧ ᱧᱤᱫᱟᱹ ᱟᱹᱰᱤ ᱡᱳᱨ ᱛᱮ ᱦᱚᱭ ᱠᱟᱜᱼᱟᱭ ᱟᱨ ᱟᱞᱮᱭᱟᱜ ᱩᱞ ᱵᱟᱜᱟᱱ ᱠᱚ ᱨᱟᱹᱯᱩᱫ ᱪᱟᱵᱟ ᱟᱠᱟᱫᱟ, ᱦᱮᱸ ᱥᱮ, ᱩᱞ ᱠᱚ ᱡᱷᱚᱛᱚ ᱧᱩᱨᱩ ᱪᱟᱵᱟ ᱟᱠᱟᱱᱟ᱾ ᱟᱨ ᱚᱱᱟ ᱜᱮ ᱪᱟᱞᱟᱣ ᱠᱟᱛᱮ ᱵᱚᱱ ᱧᱮᱞᱟ, ᱪᱚᱞᱚ᱾ ᱟᱨ ᱯᱷᱩᱞ ᱵᱷᱤᱰᱤᱭᱳ ᱧᱮᱞ ᱛᱟᱵᱚᱱ ᱯᱮ ᱠᱤᱱᱛᱩ, ᱛᱚᱵᱮ ᱯᱮ ᱵᱩᱡᱷᱟᱹᱣᱟ ᱪᱮᱫ ᱞᱮᱠᱟ ᱵᱮᱯᱟᱨ ᱦᱩᱭ ᱠᱟᱱᱟ, ᱦᱮᱸ ᱥᱮ᱾ ᱪᱚᱞᱚ ᱵᱚᱱ᱾ ᱱᱚᱜᱼᱚᱭ ᱜᱟᱛᱮ ᱠᱚ, ᱱᱤᱛᱚᱜ ᱤᱧ ᱩᱞ ᱵᱟᱜᱟᱱᱤᱧ ᱵᱚᱞᱚᱱ ᱠᱟᱱᱟ, ᱦᱮᱸ ᱥᱮ᱾ ᱟᱞᱮ ᱧᱮᱞ ᱫᱟᱯᱮ ᱛᱚ, ᱩᱞ ᱫᱟᱨᱮ ᱨᱮ ᱩᱞ ᱜᱮ ᱵᱟᱹᱱᱩᱜᱼᱟ, ᱡᱷᱚᱛᱚ ᱧᱩᱨᱩ ᱪᱟᱵᱟ ᱟᱠᱟᱱᱟ᱾ ᱟᱨ ᱡᱟ ᱥᱯᱤᱰ ᱛᱮ ᱦᱚᱭ ᱠᱟᱫᱟ, ᱪᱮᱫᱟᱜ ᱵᱟᱝ ᱧᱩᱨᱩ ᱪᱟᱵᱟᱜᱼᱟ? ᱡᱷᱚᱛᱚ ᱡᱟᱨᱠᱷᱟᱨ ᱪᱟᱵᱟ ᱟᱠᱟᱫᱟᱭ᱾ ᱟᱨ ᱛᱟᱲᱟᱢ ᱟᱠᱟ ᱜᱮ ᱢᱮᱱᱟᱜ ᱟᱠᱟᱫᱤᱧᱟ, ᱛᱤᱱ ᱜᱷᱟᱹᱲᱤ ᱵᱟᱝ ᱱᱚᱣᱟ ᱵᱮᱜᱽ ᱵᱟᱹᱧ ᱯᱮᱨᱮᱡ ᱮᱫᱟ᱾ ᱵᱚᱱ ᱯᱤᱪᱷᱟᱹᱣᱟ ᱛᱟᱵᱚᱱ ᱦᱟᱞᱟᱝ, ᱦᱮᱸ ᱥᱮ᱾ ᱩᱠᱩᱨ ᱛᱤᱱᱟᱹᱜ ᱵᱤᱱ ᱦᱟᱞᱟᱝ ᱠᱟᱫᱟ? ᱮᱠᱮᱱ ᱠᱷᱟᱹᱞᱤ ᱵᱚᱥᱛᱟ ᱜᱮᱢ ᱥᱟᱵ ᱟᱠᱟᱫ ᱫᱚ᱾ ᱠᱷᱟᱹᱞᱤ ᱜᱮ᱾ ᱩᱞ ᱫᱚ ᱵᱟᱹᱱᱩᱜᱼᱟ? ᱫᱟᱨᱮ ᱨᱮ ᱡᱷᱚᱛᱚ ᱡᱷᱟᱲᱟᱣ ᱪᱟᱵᱟ ᱟᱠᱟᱱᱟ, ᱦᱮᱸ? ᱦᱮᱸ᱾ ᱢᱤᱫᱴᱮᱱ ᱩᱞ ᱦᱚᱸ ᱵᱟᱹᱱᱩᱜᱼᱟ ᱫᱟᱨᱮ ᱨᱮᱫᱚ᱾ ᱦᱟᱞᱟᱝ ᱢᱮ, ᱦᱟᱞᱟᱝ ᱢᱮ᱾ ᱢᱟᱱᱮ ᱱᱚᱣᱟ ᱠᱚᱨᱮ ᱥᱩᱜᱩᱱ ᱞᱟᱴᱟ ᱢᱮᱱᱟᱜᱼᱟ ᱛᱚ, ᱞᱟᱴᱟ ᱨᱮᱦᱚᱸ ᱟᱞᱮ ᱫᱚ ᱯᱤᱪᱷᱟᱹ ᱟᱛᱮᱫ ᱞᱮ ᱦᱟᱞᱟᱝ ᱮᱫᱟ᱾ ᱢᱟᱱᱮ ᱩᱞ ᱠᱟᱱᱟ ᱥᱮ, ᱟᱲᱟᱜ ᱵᱟᱝ ᱜᱟᱱᱚᱜᱼᱟ, ᱯᱤᱪᱷᱟᱹ ᱟᱛᱮᱫ ᱦᱚᱞᱮᱣ ᱦᱟᱞᱟᱝ ᱦᱩᱭᱩᱜᱼᱟ᱾ ᱟᱨ ᱪᱮᱫᱟᱜ ᱥᱮ ᱡᱷᱚᱛᱚ ᱡᱷᱟᱲᱟᱣ ᱪᱟᱵᱟ ᱟᱠᱟᱱᱟ ᱥᱮ, ᱟᱫᱚ ᱵᱟᱝ ᱧᱟᱢᱚᱜᱼᱟ ᱩᱞ, ᱦᱮᱸ ᱥᱮ᱾ ᱫᱟᱨᱮ ᱨᱮ ᱢᱮᱱᱟᱜ ᱨᱮᱦᱚᱸ ᱦᱚᱭᱛᱳ ᱢᱤᱫᱴᱮᱱ ᱮᱢ ᱧᱟᱢᱟ ᱟᱨᱠᱤ, ᱡᱷᱚᱛᱚ ᱡᱷᱟᱲᱟᱣ ᱪᱟᱵᱟ ᱟᱠᱟᱱᱟ᱾ ᱯᱮᱴᱮᱨ ᱟᱛᱮᱫ ᱦᱚᱭ ᱠᱟᱜᱼᱟᱭ ᱟᱞᱮ ᱥᱮᱫ᱾ ᱟᱨ ᱥᱮᱛᱟᱜ ᱥᱮᱛᱟᱜ ᱛᱮᱦᱮᱧ ᱫᱚ ᱩᱞ ᱦᱟᱞᱟᱝ ᱦᱚᱸ ᱦᱮᱡ ᱟᱠᱟᱱᱟ᱾ ᱱᱚᱜᱼᱚᱭ ᱯᱮ ᱧᱮᱞ ᱮᱫᱟ ᱩᱞ᱾ ᱟᱨ ᱦᱚᱞᱟ ᱫᱚ ᱫᱚᱢᱮ ᱜᱮ ᱫᱟᱜ ᱞᱮᱜᱼᱟᱭ, ᱛᱚ ᱚᱱᱟ ᱠᱷᱟᱹᱛᱤᱨ ᱫᱚᱢᱮ ᱧᱩᱨᱩ ᱞᱮᱱ ᱛᱤᱧᱟᱹ᱾ ᱟᱨ ᱦᱚᱞᱟ ᱦᱟᱞᱟᱝ ᱦᱮᱡ ᱦᱩᱭ ᱞᱮᱱᱟ, ᱟᱫᱚ ᱦᱚᱞᱟ ᱫᱚ ᱵᱷᱤᱰᱤᱭᱳ ᱵᱟᱝ ᱵᱮᱱᱟᱣ ᱦᱩᱭ ᱠᱟᱱᱟ, ᱠᱟᱨᱚᱱ ᱫᱟᱜᱮᱫ ᱛᱟᱦᱮᱸ ᱛᱚ, ᱟᱫᱚ ᱯᱷᱳᱱ ᱵᱟᱝ ᱟᱹᱜᱩ ᱦᱩᱭ ᱞᱮᱱᱟ, ᱚᱱᱟᱛᱮ ᱦᱚᱸᱜᱼᱚ ᱱᱚᱝᱠᱟ ᱫᱚᱦᱚ ᱦᱚᱴᱚ ᱦᱩᱭ ᱞᱮᱱᱟ ᱩᱞ ᱢᱤᱫᱴᱷᱮᱱ᱾ ᱟᱨ ᱱᱚᱜᱼᱚᱭ ᱯᱮ ᱧᱮᱞ ᱮᱫᱟ ᱛᱤᱱᱟᱹᱜ ᱜᱟᱱ ᱦᱩᱭ ᱠᱟᱱᱟ ᱦᱟᱸᱜ, ᱧᱮᱞ ᱛᱟᱵᱚᱱ ᱯᱮ ᱛᱚᱵᱮ᱾ ᱱᱚᱜᱼᱚᱭ ᱛᱤᱱᱟᱹᱜ ᱜᱟᱱ ᱩᱞ᱾ ᱦᱟᱞᱟᱝ ᱪᱟᱵᱟ ᱠᱮᱫᱟ ᱵᱤᱱ? ᱢᱮᱱᱟᱜ ᱜᱮᱭᱟ᱾ ᱦᱟᱞᱟᱝ ᱦᱚᱫ ᱵᱤᱱ, ᱦᱟᱞᱟᱝ ᱦᱚᱫ ᱵᱤᱱ, ᱚᱲᱟᱜ ᱪᱟᱞᱟᱣ ᱦᱩᱭᱩᱜᱼᱟ, ᱵᱟᱹᱵᱩ ᱚᱲᱟᱜ ᱨᱮ ᱢᱮᱱᱟᱜ ᱠᱟᱫᱟ ᱯᱟᱞᱮ, ᱨᱟᱜ ᱢᱟᱜ ᱫᱟᱭ, ᱦᱮᱸ ᱥᱮ᱾ ᱪᱤᱠᱟᱹᱭᱮᱱᱟ? ᱛᱤ ᱦᱟᱹᱥᱩ ᱠᱤᱫᱤᱧᱟ᱾ ᱛᱤ ᱦᱟᱹᱥᱩ ᱠᱮᱫ ᱢᱮᱭᱟ? ᱦᱮᱸ᱾ ᱚᱱᱠᱟ ᱫᱚ ᱦᱟᱹᱥᱩ ᱜᱮᱭᱟ, ᱛᱚᱠᱷᱚᱱᱮᱢ ᱡᱚᱢ ᱫᱚ ᱦᱟᱸᱜ᱾ ᱡᱚᱢ ᱫᱚ᱾ ᱡᱚᱢ ᱫᱚ ᱡᱚᱢ ᱦᱩᱭᱩᱜᱼᱟ, ᱵᱟᱝ ᱫᱚ ᱵᱟᱝ᱾ ᱛᱚᱵᱮ᱾ ᱟᱹᱰᱤ ᱰᱷᱮᱨ ᱩᱞ ᱦᱩᱭ ᱠᱟᱱ ᱛᱟᱞᱮᱭᱟ ᱟᱞᱮ ᱫᱚ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱦᱮᱸ᱾ ᱨᱟᱹᱥᱠᱟᱹ᱾ ᱧᱩᱨᱩ ᱪᱟᱵᱟᱭᱮᱱᱟ, ᱵᱤᱞᱤᱭᱟᱜ ᱵᱟᱝ ᱧᱟᱢᱚᱜᱼᱟ, ᱦᱮᱸ᱾ ᱛᱚᱵᱩ ᱢᱮᱱᱟᱜ ᱜᱮᱭᱟ ᱫᱟᱨᱮ ᱨᱮ, ᱢᱤᱫᱴᱮᱱ ᱵᱟᱨᱭᱟ ᱠᱟᱛᱮ ᱫᱚ᱾ ᱢᱤᱫᱴᱮᱱ ᱵᱟᱨᱭᱟ ᱠᱟᱛᱮ᱾ ᱪᱮᱛᱟᱱ ᱱᱚᱣᱟ ᱫᱚ ᱜᱚᱫ ᱜᱚᱫ ᱠᱮᱭᱟᱞᱮ᱾ ᱥᱟᱢᱟᱱ᱾ ᱱᱚᱜᱼᱚᱭ ᱯᱮ ᱧᱮᱞ ᱮᱫᱟ ᱩᱞ ᱟᱨ ᱵᱚᱥᱛᱟ ᱨᱮ ᱩᱵ ᱦᱩᱭᱩᱜ ᱠᱟᱱᱟ᱾ ᱦᱳᱭ᱾ ᱟᱹᱰᱤ ᱜᱟᱱ ᱩᱞ ᱦᱟᱞᱟᱝ ᱦᱩᱭ ᱠᱟᱱᱟ᱾ ᱧᱮᱞᱮᱫ ᱜᱮᱭᱟ ᱯᱮ ᱛᱤᱱᱟᱹᱜ ᱜᱟᱱ ᱩᱞ ᱢᱮᱱᱟᱜᱼᱟ᱾ ᱟᱨ ᱫᱟᱜ ᱛᱮ ᱮᱛᱚ ᱧᱩᱨᱩ ᱠᱟᱱᱟ, ᱡᱷᱚᱛᱚ ᱧᱩᱨᱩ ᱪᱟᱵᱟ ᱠᱟᱱ ᱛᱟᱞᱮᱭᱟ᱾ ᱟᱨ ᱦᱚᱸᱜᱼᱚᱭ ᱱᱚᱰᱮ ᱢᱤᱫ ᱵᱚᱥᱛᱟ ᱦᱩᱭ ᱠᱟᱱᱟ, ᱧᱮᱞ ᱫᱟᱯᱮ ᱛᱚ, ᱦᱮᱸ ᱥᱮ? ᱱᱚᱣᱟ ᱵᱚᱥᱛᱟᱴᱟᱜ ᱩᱫᱩᱜ ᱟᱠᱚ ᱢᱮ, ᱱᱚᱣᱟ ᱵᱚᱥᱛᱟ ᱦᱚᱸᱜᱼᱚᱭ᱾ ᱟᱨ ᱱᱚᱜᱼᱚᱭ ᱢᱤᱫᱴᱮᱱ᱾ ᱟᱨ ᱦᱚᱸᱜᱼᱚ ᱱᱟ ᱦᱚᱸ ᱦᱟᱸᱜ ᱯᱮᱨᱮᱡᱟᱵᱚᱱ ᱦᱟᱸᱜ, ᱦᱮᱸ ᱥᱮ? ᱱᱚᱣᱟ ᱠᱟᱹᱴᱤᱡ ᱪᱩᱞᱩᱝ ᱵᱟᱹᱠᱤ ᱢᱮᱱᱟᱜ ᱜᱮᱭᱟ, ᱚᱱᱟ ᱯᱮᱨᱮᱡᱚᱜ ᱠᱟᱱᱟ ᱦᱟᱸᱜ᱾ ᱟᱨ ᱜᱟᱛᱮ ᱠᱚ, ᱩᱞ ᱡᱚᱢ ᱫᱚ ᱱᱤᱥᱪᱚᱭ ᱦᱤᱡᱩᱜ ᱛᱟᱵᱚᱱ ᱯᱮ, ᱦᱮᱸ ᱥᱮ? ᱟᱨ ᱛᱮᱦᱮᱧ ᱜᱟᱯᱟ ᱯᱮ ᱦᱮᱡ ᱞᱮᱱᱠᱷᱟᱱ ᱱᱤᱥᱪᱚᱭ ᱩᱞ ᱡᱚᱢ ᱯᱮ ᱧᱟᱢᱟ᱾ ᱟᱨ ᱜᱟᱯᱟ ᱢᱮᱭᱟᱝ ᱠᱷᱟᱱ ᱵᱟᱝ ᱛᱟᱦᱮᱱᱟ, ᱪᱮᱫᱟᱜ ᱥᱮ ᱥᱮᱭᱟᱜᱼᱟ ᱥᱮ, ᱢᱟᱱᱮ ᱠᱷᱚᱛ ᱜᱮ ᱦᱩᱭᱩᱜᱼᱟ᱾ ᱛᱮᱦᱮᱧ ᱜᱟᱯᱟ ᱠᱷᱟᱱ ᱱᱤᱥᱪᱚᱭ ᱦᱤᱡᱩᱜ ᱯᱮ, ᱮᱠᱫᱚᱢ ᱩᱞ ᱫᱚ ᱡᱚᱢ ᱜᱮᱭᱟ ᱯᱮ ᱮᱠᱫᱚᱢ, ᱦᱮᱸ ᱥᱮ? ᱮᱢᱚᱜ ᱜᱮᱭᱟᱞᱮ ᱡᱚᱢ ᱫᱚ ᱦᱟᱸᱜ, ᱴᱷᱤᱠ ᱜᱮᱭᱟ? ᱟᱨ ᱟᱨᱚ ᱵᱤᱞᱤ ᱞᱮᱱᱠᱷᱟᱱ ᱥᱤᱵᱤᱞ ᱠᱚᱜᱼᱟ᱾ ᱟᱨ ᱦᱩᱲᱩ ᱠᱚᱦᱚᱸ ᱵᱟᱝ ᱥᱟᱢᱴᱟᱣ ᱪᱟᱵᱟ ᱞᱮᱱᱟ, ᱦᱩᱲᱩ ᱠᱚᱦᱚᱸ ᱫᱟᱜ ᱛᱮ ᱞᱚᱦᱚᱫ ᱟᱠᱟᱱᱟ ᱦᱟᱸᱜ, ᱡᱷᱚᱛᱚ ᱠᱤᱪᱷᱩ ᱛᱚᱪᱱᱚᱪ ᱪᱟᱵᱟᱭᱮᱱᱟ᱾ ᱱᱚᱣᱟ ᱫᱚ ᱚᱠᱚᱭᱟᱜ ᱡᱩᱛᱟᱹᱭᱟ? ᱟᱫᱚ ᱡᱩᱛᱟᱹᱢ ᱪᱤᱠᱟᱹᱭᱮᱫ ᱛᱟᱢᱟ? ᱡᱩᱛᱟᱹᱧ ᱪᱷᱟᱲᱟᱭᱮᱫ ᱛᱤᱧᱟᱹ᱾ ᱞᱚᱥᱚᱫ ᱞᱟᱴᱟ ᱪᱟᱵᱟ ᱟᱠᱟᱱᱟ᱾ ᱱᱚᱣᱟ ᱫᱚ ᱡᱮᱨᱚᱠᱥ ᱡᱩᱛᱟᱹ ᱵᱮᱱᱟᱜ ᱠᱟᱱᱟ ᱥᱮ ᱪᱮᱫ? ᱦᱮᱸ᱾ ᱮᱠᱫᱚᱢ ᱚᱱᱟ ᱪᱚᱯᱯᱚᱞ ᱡᱩᱛᱟᱹ ᱥᱮ ᱵᱩᱴ ᱵᱮᱱᱟᱜ ᱠᱟᱱᱟ ᱜᱟᱛᱮ ᱠᱚ, ᱵᱟᱲᱟᱭᱟ ᱯᱮ ᱥᱮ? ᱪᱚᱯᱯᱚᱞ ᱡᱩᱛᱟᱹ ᱵᱩᱴ ᱵᱮᱱᱟᱜ ᱠᱟᱱᱟ᱾ ᱦᱮᱸ᱾ ᱵᱩᱴᱚᱜ ᱠᱟᱱᱟ ᱞᱚᱥᱚᱫ ᱛᱮ᱾ ᱟᱞᱮ ᱥᱮᱫ ᱫᱚᱢᱮ ᱞᱚᱥᱚᱫ᱾ ᱩᱱᱟᱹᱜ ᱵᱷᱟᱨᱤᱭᱟ, ᱤᱫᱤ ᱫᱟᱲᱮᱭᱟᱜ ᱟᱢ ᱠᱤ? ᱟᱫᱚ ᱴᱷᱤᱠ ᱜᱮᱭᱟ? ᱴᱷᱤᱠ ᱜᱮᱭᱟ? ᱟᱫᱚ ᱚᱪᱚᱜ ᱢᱮ᱾ ᱱᱚᱰᱮ ᱪᱤᱠᱟᱹᱭ ᱠᱟᱱ ᱪᱮ? ᱩᱞᱚᱜ ᱠᱟᱱᱟᱭ, ᱱᱤᱛᱚᱜ ᱫᱚ ᱩᱞ ᱵᱟᱭ ᱤᱫᱤ ᱫᱟᱲᱮᱭᱟᱜ ᱠᱟᱱᱟᱭ᱾ ᱩᱞ ᱪᱤᱠᱟᱹ ᱵᱷᱟᱨᱤ ᱠᱟᱱᱟ᱾ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱫᱟᱫᱟ, ᱛᱟᱲᱟᱢ ᱠᱮᱫᱟᱢ ᱥᱮ ᱵᱟᱝ? ᱚᱲᱟᱜ ᱞᱮ ᱥᱮᱴᱮᱨ ᱜᱚᱫ ᱠᱮᱫᱟ᱾ ᱟᱨ ᱢᱤᱫ ᱜᱷᱟᱹᱲᱤ ᱠᱷᱟᱱ ᱟᱹᱰᱤ ᱡᱳᱨ ᱦᱟᱢᱟᱞ ᱠᱟᱫᱤᱧᱟ᱾ ᱮᱭ ᱵᱤᱴᱤ ᱢᱮ᱾ ᱦᱟᱢᱟᱞ ᱠᱟᱜ ᱢᱮ᱾ ᱦᱟᱢᱟᱞ ᱜᱮ ᱵᱟᱝ ᱦᱟᱢᱟᱞᱟ, ᱥᱮ? ᱦᱮᱸ᱾ ᱱᱚᱜᱼᱚᱭ ᱜᱟᱛᱮ ᱠᱚ, ᱯᱮ ᱧᱮᱞ ᱠᱮᱫᱟ ᱥᱮ, ᱩᱞ ᱞᱮ ᱟᱹᱜᱩ ᱠᱮᱫᱟ᱾ ᱦᱚᱸᱜᱼᱚᱭ ᱢᱤᱫᱴᱮᱱ ᱵᱚᱥᱛᱟ ᱨᱮ ᱢᱮᱱᱟᱜᱼᱟ, ᱟᱨ ᱦᱚᱸᱜᱼᱚᱭ ᱢᱤᱫᱴᱮᱱ ᱵᱚᱥᱛᱟ ᱨᱮ, ᱟᱨ ᱦᱚᱸᱜᱼᱚᱭ ᱢᱤᱫᱴᱮᱱ ᱦᱩᱰᱤᱧ ᱵᱚᱥᱛᱟ ᱨᱮ᱾ ᱚᱠᱟ ᱥᱮᱫ ᱪᱚᱧ ᱩᱫᱩᱜ ᱮᱫᱟ? ᱦᱚᱸᱜᱼᱚᱭ ᱚᱱᱛᱮ ᱨᱮ᱾ ᱟᱨ ᱚᱱᱛᱮ ᱨᱮ ᱤᱧ ᱟᱭᱳ ᱫᱩᱲᱩᱵ ᱟᱠᱟᱱᱟ, ᱦᱮᱸ ᱥᱮ᱾ ᱟᱨ ᱩᱞ ᱟᱹᱜᱩ ᱟᱹᱜᱩ ᱛᱮᱞᱮ ᱞᱟᱸᱜᱟ ᱪᱟᱵᱟᱭᱮᱱᱟ᱾ ᱠᱚᱴᱷᱤᱱ ᱜᱮ ᱵᱷᱟᱨᱤᱭᱟ᱾ ᱟᱨ ᱦᱟᱸᱜ ᱠᱤᱥᱟᱱ ᱟᱹᱜᱩᱭᱮᱫᱟ ᱟᱨᱚ᱾ ᱠᱤᱥᱟᱱ, ᱟᱹᱜᱩ ᱪᱟᱵᱟ ᱠᱮᱫᱟᱢ? ᱠᱟᱹᱴᱤᱡ ᱡᱤᱨᱟᱹᱣ ᱵᱟᱲᱟ ᱦᱩᱭ ᱞᱮᱱ ᱜᱮ᱾ ᱟᱹᱨᱩᱵ ᱩᱛᱟᱹᱨ᱾